ᱚ, ᱚᱱᱟᱜᱮ ᱯᱮᱨᱮᱡ ᱤᱭᱟᱹ ᱛᱮ ᱟᱨᱚ ᱢᱚᱡᱽ ᱛᱤᱧᱟᱹ᱾ ᱞᱟᱭᱤᱵᱷ ᱜᱮ ᱤᱭᱟᱹᱭᱮᱫᱟ? ᱦᱮᱸ, ᱞᱟᱭᱤᱵᱷ ᱜᱮ ᱯᱮᱨᱮᱡ ᱜᱮᱛᱤᱧᱟ ᱢᱳᱵᱟᱭᱤᱞ, ᱤᱭᱟᱹᱛᱮ ᱮᱴᱟᱜ ᱪᱟᱨᱟ ᱜᱮ ᱵᱟᱹᱱᱩᱜ ᱛᱤᱧᱟᱹ᱾ ऐसा जगह खड़ा है, मार के चल दिया। ᱧᱮᱞ ᱫᱟᱲᱮᱭᱟᱜ ᱜᱮᱭᱟ ᱯᱮ, ᱱᱚᱰᱮ ᱢᱤᱫᱴᱮᱱ ᱪᱟᱯᱚᱞ ᱢᱮᱱᱟᱜᱼᱟ ᱟᱨ ᱱᱚᱛᱮ ᱨᱮ ᱟᱨ ᱢᱤᱫᱴᱮᱱ ᱪᱟᱯᱚᱞ ᱢᱮᱱᱟᱜᱼᱟ᱾ ᱱᱚᱰᱮ ᱢᱤᱫᱴᱮᱱ ᱪᱟᱯᱚᱞ ᱢᱮᱱᱟᱜᱼᱟ᱾ ᱛᱚ ᱜᱷᱚᱴᱱᱟ ᱫᱚ ᱦᱩᱭᱩᱜ ᱠᱟᱱ ᱛᱟᱵᱚᱱᱟ ᱜᱟᱛᱮ ᱠᱚ, ᱧᱤᱫᱟᱹ ᱜᱷᱟᱹᱲᱤᱡ ᱥᱟᱢ ᱥᱮ ᱟᱹᱭᱩᱵ ᱵᱮᱨ ᱛᱤᱱᱟᱹᱜ 5-6 ᱵᱟᱡᱮ ᱞᱟᱜᱽᱵᱷᱟᱜᱽ, ᱚᱱᱟ ᱠᱷᱚᱱ ᱛᱷᱚᱲᱟ ᱡᱟᱹᱥᱛᱤ ᱧᱚᱜ ᱥᱚᱢᱚᱭ ᱦᱩᱭ ᱠᱟᱱ ᱛᱟᱦᱮᱱ ᱜᱮᱭᱟ, 7-8 ᱵᱟᱡᱮ ᱞᱮᱠᱟ ᱡᱟᱹᱱᱤᱡ᱾ ᱟᱫᱚ ᱱᱩᱭ ᱡᱟᱦᱟᱸᱭ ᱵᱚᱸᱜᱟ ᱛᱟᱞᱟᱣ ᱟᱠᱟᱱ, ᱱᱩᱭ ᱫᱚ ᱪᱚᱴᱯᱩᱴᱤ ᱠᱚ ᱥᱮ ᱪᱟᱴ ᱜᱩᱯᱪᱩᱯ ᱠᱚ ᱟᱹᱠᱷᱨᱤᱧᱮᱫ ᱛᱟᱦᱮᱱᱟ ᱢᱳᱲ ᱠᱚᱨᱮ, ᱟᱹᱛᱩ ᱠᱚᱨᱮ᱾ ᱟᱨ ᱱᱤᱝᱠᱟᱹ ᱧᱤᱫᱟᱹ ᱥᱚᱢᱚᱭ ᱟᱹᱛᱩ ᱥᱮᱫ ᱠᱷᱚᱱ ᱦᱤᱡᱩᱜ, ᱚᱲᱟᱜ ᱮ ᱪᱟᱞᱟᱜ ᱠᱟᱱ ᱛᱟᱦᱮᱱ, ᱱᱚᱛᱮ ᱨᱮ ᱚᱲᱟᱜ ᱢᱮᱱᱟᱜ ᱛᱟᱠᱚᱣᱟ᱾ ᱟᱫᱚ ᱚᱲᱟᱜ ᱢᱟᱭ ᱪᱟᱞᱟᱜ ᱠᱟᱱ ᱛᱟᱦᱮᱱ ᱜᱮᱭᱟ, ᱟᱫᱚ ᱛᱟᱭᱚᱢ ᱥᱮᱫ ᱠᱷᱚᱱ ᱥᱯᱤᱰ ᱨᱮ ᱟᱨ ᱱᱟᱥᱟ ᱨᱮ ᱥᱟᱭ ᱛᱟᱦᱮᱸ ᱠᱟᱱᱟᱭ ᱰᱨᱟᱭᱵᱷᱟᱨ ᱫᱚ᱾ ᱟᱨ ᱢᱟᱞ ᱜᱟᱹᱰᱤ ᱛᱟᱦᱮᱸ ᱠᱟᱱᱟ, ᱟᱨ ᱴᱟᱠᱠᱟᱨ ᱤᱭᱟᱹᱛᱮ ᱟᱫᱚ ᱩᱱᱤ ᱫᱚ ᱵᱟᱭ ᱵᱟᱧᱪᱟᱣ ᱫᱟᱲᱮᱭᱮᱱᱟ᱾ ᱠᱳᱥᱤᱥ ᱫᱚᱠᱚ ᱠᱳᱥᱤᱥ ᱞᱮᱫ ᱜᱮᱭᱟ ᱦᱚᱥᱯᱤᱴᱟᱞ ᱤᱫᱤ ᱨᱮᱱᱟᱜ ᱫᱚ, ᱟᱫᱚ ᱤᱫᱤ ᱠᱟᱛᱮ ᱦᱚᱸ ᱵᱟᱝ ᱠᱟᱢ ᱞᱮᱫᱟᱭ᱾ ᱟᱨ ᱱᱤᱭᱟᱹ ᱠᱚᱨᱮ ᱢᱤᱫ ᱵᱟᱨ ᱫᱚᱠᱟᱱ ᱦᱚᱸ ᱢᱮᱱᱟᱜ ᱜᱮᱭᱟ᱾ ᱮᱭ᱾ ᱟᱨ ᱱᱤᱭᱟᱹ ᱫᱚ ᱦᱩᱭᱩᱜ ᱠᱟᱱᱟ ᱯᱟᱛᱞᱟᱵᱟᱲᱤ ᱨᱳᱰ, ᱱᱚᱛᱮ ᱫᱚ ᱦᱩᱭᱩᱜ ᱠᱟᱱᱟ ᱱᱤᱨᱥᱟᱹ ᱪᱟᱞᱟᱜ ᱨᱮᱱᱟᱜ ᱰᱟᱦᱟᱨ᱾ ᱟᱨ ᱥᱟᱶᱛᱮ ᱱᱚᱛᱮ ᱱᱤᱛᱚᱜ ᱟᱹᱰᱤ ᱜᱟᱱ ᱜᱟᱹᱰᱤ ᱱᱤᱛᱚᱜ ᱡᱟᱢ ᱞᱟᱜᱟᱣ ᱠᱟᱱᱟ, ᱪᱮᱫᱟᱜ ᱥᱮ ᱦᱮᱸ ᱱᱤᱝᱠᱟ ᱚᱸᱰᱮ ᱜᱷᱚᱴᱱᱟ ᱟᱭᱮ ᱫᱤᱱ ᱦᱩᱭ ᱛᱮᱜᱮ ᱢᱮᱱᱟᱜᱼᱟ᱾ ᱟᱨ ᱛᱟᱭᱚᱢ ᱥᱮᱫ ᱦᱚᱸᱯᱮ ᱧᱮᱞ ᱫᱟᱲᱮᱭᱟᱜ ᱠᱟᱱ ᱜᱮᱭᱟ ᱵᱷᱤᱲ ᱠᱚ᱾ ᱟᱨ ᱱᱚᱛᱮ ᱦᱚᱸ ᱞᱟᱜᱽᱵᱷᱟᱜᱽ ᱢᱤᱫ ᱥᱚᱯᱛᱟᱦᱚ ᱵᱟᱝ ᱦᱩᱭ ᱠᱟᱱ ᱛᱟᱦᱮᱱᱟ, ᱱᱤᱭᱟᱹ ᱰᱟᱦᱟᱨ ᱨᱮᱜᱮ ᱞᱟᱦᱟ ᱧᱚᱜ ᱥᱮᱫ ᱨᱮ ᱯᱮᱴᱨᱳᱞ ᱯᱟᱢᱯ ᱢᱮᱱᱟᱜᱼᱟ, ᱚᱱᱛᱮ ᱧᱚᱜ ᱨᱮᱜᱮ ᱟᱨᱚ ᱜᱷᱚᱴᱱᱟ ᱦᱩᱭ ᱞᱮᱱᱟ ᱚᱱᱠᱟ ᱜᱮ᱾ ᱟᱨ ᱚᱱᱟ ᱢᱚᱡᱽ ᱛᱮ ᱵᱟᱝ ᱠᱚᱢ ᱠᱟᱱ ᱛᱟᱦᱮᱱᱟ ᱢᱮᱴᱟᱨ, ᱟᱨ ᱯᱷᱮᱨ ᱱᱤᱝᱠᱟ ᱦᱟᱫᱥᱟ ᱦᱩᱭᱱᱟ᱾ ᱟᱭᱮ ᱫᱤᱱ ᱱᱮᱜᱼᱮ ᱜᱷᱚᱴᱱᱟ ᱦᱩᱭᱩᱜ ᱠᱟᱱ ᱛᱮᱜᱮ ᱛᱚ ᱟᱫᱚ ᱟᱹᱰᱤ ᱢᱚᱱᱮᱨᱮ ᱫᱩᱠ ᱵᱩᱡᱩᱜ ᱠᱟᱱᱟ᱾ ᱯᱨᱚᱥᱟᱥᱚᱱ ᱦᱚᱸ ᱱᱤᱭᱟᱹ ᱩᱯᱚᱨ ᱨᱮ ᱵᱟᱭ ᱫᱷᱮᱭᱟᱱᱟᱜ ᱠᱟᱱᱟ᱾ ᱟᱨ ᱞᱟᱦᱟ ᱥᱮᱫ ᱨᱮᱦᱚᱸ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱵᱷᱤᱲ ᱢᱮᱱᱟᱜᱼᱟ, ᱜᱟᱹᱰᱤ ᱠᱚᱦᱚᱸ ᱟᱹᱰᱤ ᱡᱟᱢ ᱞᱟᱜᱟ ᱢᱮᱱᱟᱜᱼᱟ᱾ ᱟᱨ ᱞᱟᱦᱟ ᱥᱮᱫ ᱨᱮᱦᱚᱸ ᱢᱤᱫᱴᱮᱱ ᱴᱟᱨᱱᱤᱝ ᱢᱮᱱᱟᱜᱼᱟ, ᱚᱸᱰᱮ ᱦᱚᱸ ᱟᱹᱰᱤ ᱜᱟᱱ ᱱᱤᱝᱠᱟ ᱫᱩᱨᱜᱷᱚᱴᱚᱱᱟ ᱫᱚ ᱦᱩᱭᱩᱜ ᱛᱟᱦᱮᱱ ᱜᱮᱭᱟ, ᱢᱮᱱᱠᱷᱟᱱ ᱪᱮᱫ ᱦᱚᱸ ᱵᱮᱨᱤᱠᱮᱰᱤᱝ ᱥᱮ ᱡᱟᱨᱯᱤᱝ ᱠᱚ ᱵᱟᱝ ᱠᱚ ᱞᱟᱜᱟᱣ ᱠᱟᱫᱟ᱾ ᱨᱳᱰ ᱦᱚᱸ ᱡᱟᱫᱟ ᱪᱚᱲᱟ ᱵᱟᱹᱱᱩᱜ ᱛᱮ ᱟᱹᱰᱤ ᱫᱤᱠᱠᱟᱛ᱾ ᱦᱮᱸ, ᱱᱤᱝᱠᱟ ᱛᱟᱨ ᱦᱚᱸ ᱱᱤᱭᱟᱹ ᱠᱚᱨᱮ ᱫᱚ ᱛᱟᱣ ᱠᱚ ᱥᱟᱯᱷᱟ ᱧᱚᱜ ᱠᱟᱫᱟ, ᱯᱷᱤᱨ ᱵᱷᱤ ᱟᱨ ᱱᱤᱭᱟᱹ ᱚᱲᱟᱜ ᱠᱚᱦᱚᱸ ᱱᱤᱭᱟᱹ ᱠᱚᱨᱮ ᱜᱮ ᱢᱮᱱᱟᱜᱼᱟ, ᱥᱩᱨ ᱨᱮᱜᱮ ᱜᱤᱫᱽᱨᱟᱹ ᱠᱚᱦᱚᱸ ᱠᱚ ᱫᱟᱬᱟ ᱵᱟᱲᱟᱭ ᱛᱟᱦᱮᱱᱟ᱾ ᱟᱨ ᱞᱟᱥ ᱫᱚ ᱵᱟᱝ ᱠᱚ ᱤᱫᱤ ᱠᱟᱫᱮᱭᱟ, ᱩᱱᱤ ᱫᱚ ᱦᱟᱸᱜ ᱯᱳᱥᱴᱢᱚᱨᱴᱮᱢ ᱠᱟᱛᱮ ᱚᱸᱰᱮ ᱯᱷᱮᱨ ᱠᱚ ᱟᱹᱜᱩ ᱫᱚᱦᱚ ᱠᱟᱫᱮᱭᱟ᱾ ᱯᱨᱚᱥᱟᱥᱚᱱ ᱠᱷᱚᱱ ᱡᱟᱦᱟᱱᱟᱜ ᱢᱟᱝ ᱠᱟᱱᱟ, ᱚᱱᱟ ᱠᱚᱠᱚ ᱢᱟᱝ ᱮᱫ ᱠᱟᱱᱟ᱾ ᱢᱤᱰᱤᱭᱟ ᱵᱟᱞᱟ ᱦᱚᱸ ᱢᱤᱫ ᱵᱟᱨᱭᱟ ᱠᱚ ᱦᱮᱡ ᱠᱟᱱᱟ, ᱚᱱᱠᱟ ᱞᱳᱠᱟᱞ ᱜᱮ ᱫᱷᱟᱱᱵᱟᱫᱽ ᱮᱞᱟᱠᱟ ᱨᱮᱱ᱾ ᱮᱱ ᱣᱟᱠᱛ ᱨᱮ ᱱᱤᱭᱟᱹ ᱫᱚᱠᱟᱱ ᱠᱚ ᱵᱚᱱᱫᱚ ᱛᱟᱦᱮᱸ ᱠᱟᱱᱟ, ᱵᱟᱯᱞᱟ ᱵᱤᱦᱟᱹ ᱠᱚ ᱪᱟᱹᱞᱩᱜ ᱠᱟᱱ ᱛᱟᱦᱮᱱᱟ᱾ ᱟᱨ ᱱᱚᱜᱼᱚ ᱱᱤᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱤᱭᱟᱹ ᱠᱚ ᱡᱟᱦᱟᱸ ᱫᱟᱨᱮ ᱠᱚ ᱧᱮᱞᱚᱜ ᱠᱟᱱᱟ ᱥᱮ, ᱱᱤᱭᱟᱹ ᱜᱷᱟᱥ ᱡᱷᱩᱲ ᱠᱚ, ᱱᱤᱭᱟᱹ ᱠᱚᱫᱚ ᱠᱚ ᱫᱷᱟᱠᱟ ᱤᱫᱤ ᱠᱟᱫᱟ᱾ ᱱᱟᱛᱮ ᱠᱷᱚᱡ ᱜᱟᱹᱰᱤ ᱦᱤᱡᱩᱜ ᱠᱟᱱ ᱛᱟᱦᱮᱱᱟ, ᱱᱚᱛᱮ ᱠᱷᱚᱡ ᱫᱷᱟᱠᱟ ᱠᱟᱛᱮ ᱜᱟᱹᱰᱤ ᱠᱚ ᱤᱫᱤ ᱠᱟᱫᱟ᱾ ᱦᱚᱲ ᱫᱚ ᱞᱟᱦᱟ ᱧᱚᱜ ᱥᱮᱫ ᱨᱮ ᱛᱟᱦᱮᱸ ᱠᱟᱱᱟᱭ, ᱩᱱ ᱜᱷᱟᱹᱲᱤᱡ ᱠᱚ ᱛᱟᱹᱯᱤᱧ ᱡᱚᱥ ᱠᱮᱫᱮᱭᱟ᱾ ᱟᱣᱩᱴ ᱚᱯᱷ ᱠᱚᱱᱴᱨᱳᱞ ᱠᱟᱱ ᱛᱟᱦᱮᱱᱟ ᱜᱟᱹᱰᱤ ᱫᱚ᱾ ᱟᱫᱚ ᱜᱟᱛᱮ ᱠᱚ, ᱢᱟ ᱞᱟᱹᱭ ᱛᱟᱵᱚᱱ ᱯᱮ, ᱡᱟᱦᱟᱸ ᱥᱮᱫ ᱢᱚᱡᱽ ᱵᱷᱟᱵᱮ ᱛᱮᱜᱮᱢ ᱪᱟᱞᱟᱜᱼᱟ, ᱢᱮᱱᱠᱷᱟᱱ ᱱᱮᱜᱼᱮ ᱱᱤᱝᱠᱟ ᱜᱷᱚᱴᱱᱟ ᱦᱩᱭᱩᱜᱼᱟ, ᱪᱮᱫ ᱮᱢ ᱪᱤᱠᱟᱹᱭᱟ? ᱠᱚᱢᱮᱱᱴ ᱛᱟᱵᱚᱱ ᱯᱮ, ᱚᱠᱟ ᱠᱚᱨᱮ ᱠᱷᱚᱡ ᱯᱮ ᱧᱮᱞᱮᱫ ᱛᱟᱵᱚᱱᱟ᱾ ᱞᱟᱦᱟ ᱥᱮᱫ ᱦᱚᱸ ᱯᱩᱨᱟᱹ ᱵᱷᱤᱲ ᱠᱟᱱᱟ, ᱱᱚᱛᱮ ᱫᱚ ᱵᱟᱹᱞᱤᱭᱟᱯᱩᱨ, ᱫᱷᱟᱱᱵᱟᱫᱽ, ᱡᱷᱟᱹᱨᱤᱭᱟ ᱚᱱᱛᱮ ᱪᱟᱞᱟᱜ ᱨᱮᱱᱟᱜ ᱰᱟᱦᱟᱨ ᱠᱟᱱᱟ᱾ ᱡᱟᱦᱟᱸᱭ ᱯᱮ ᱦᱮᱡ ᱵᱟᱲᱟ ᱟᱠᱟᱱ ᱠᱷᱟᱡ ᱯᱮ ᱵᱟᱲᱟᱭ ᱠᱟᱜ ᱜᱮᱭᱟ᱾ ᱟᱨ ᱱᱚᱸᱰᱮ ᱦᱚᱸ ᱱᱤᱝᱠᱟ ᱡᱟᱢ ᱞᱟᱜᱟᱣ ᱟᱠᱟᱱ ᱜᱮᱭᱟ᱾ ᱯᱩᱞᱤᱥ ᱯᱨᱚᱥᱟᱥᱚᱱ ᱦᱚᱸᱠᱚ ᱦᱮᱡ ᱟᱠᱟᱱᱟ, ᱢᱮᱱᱠᱷᱟᱱ ᱩᱱᱟᱹᱜ ᱤᱭᱟᱹ ᱫᱚ ᱵᱟᱝ ᱵᱩᱡᱩᱜ ᱠᱟᱱᱟ᱾ ᱱᱚᱰᱮ ᱯᱮ ᱧᱮᱞ ᱫᱟᱲᱮᱭᱟᱭ ᱠᱟᱱ ᱜᱮᱭᱟ᱾ ᱛᱤᱱᱟᱹᱜ ᱵᱟᱡᱮ ᱠᱷᱚᱱ ᱤᱭᱟᱹ ᱦᱩᱭ ᱛᱟᱦᱮᱸ ᱡᱟᱢ ᱠᱟᱫᱟ ᱠᱚ ᱱᱚᱰᱮ? 2-3 ᱵᱟᱡᱮ ᱠᱷᱚᱱ᱾ ᱚᱱᱟ ᱫᱚ ᱵᱟᱝ, 1 ᱵᱟᱡᱮ ᱠᱷᱚᱱ᱾ ᱧᱤᱫᱟᱹ ᱫᱚ, ᱧᱤᱫᱟᱹ ᱜᱷᱟᱹᱲᱤᱡ ᱠᱚ ᱵᱩᱡᱽ ᱠᱮᱫᱮᱭᱟ ᱢᱮᱱᱛᱮ ᱫᱷᱟᱠᱟ ᱥᱮ ᱥᱮᱛᱟᱜ ᱜᱷᱟᱹᱲᱤᱡ? ᱧᱤᱫᱟᱹ ᱩᱱ ᱜᱷᱟᱹᱲᱤᱡ ᱜᱮ᱾ ᱧᱤᱫᱟᱹ ᱩᱱ ᱜᱷᱟᱹᱲᱤᱡ ᱜᱮ? ᱧᱤᱫᱟᱹ ᱵᱟᱝ᱾ ᱟᱨ ᱫᱚᱠᱟᱱ ᱠᱚ ᱵᱚᱱᱫᱚ ᱛᱟᱦᱮᱸ ᱠᱟᱱᱟ ᱥᱮ, ᱚᱱᱟ ᱤᱭᱟᱹᱛᱮ ᱩᱱ ᱜᱷᱟᱹᱲᱤᱡ ᱵᱟᱠᱚ ᱥᱟᱵ ᱞᱮᱫᱟ ᱜᱟᱹᱰᱤ ᱠᱚ, ᱦᱮᱸ ᱥᱮ? ᱚᱱᱟ ᱜᱮ ᱦᱩᱭᱩᱜᱼᱟ᱾ ᱱᱩᱭ ᱫᱚ ᱚᱱᱠᱟ ᱡᱩᱣᱟᱹᱱ ᱦᱚᱲ ᱫᱚ ᱵᱟᱝ ᱠᱟᱱ, ᱛᱷᱚᱲᱟ ᱮᱡᱽ ᱧᱚᱜ ᱦᱚᱲ ᱠᱟᱱ ᱜᱮᱭᱟᱭ, ᱪᱮᱫᱟᱜ ᱥᱮ ᱪᱟᱴ ᱜᱩᱯᱪᱩᱯ ᱠᱚ ᱟᱹᱠᱷᱨᱤᱧᱮᱫ ᱛᱟᱦᱮᱱᱟ ᱟᱹᱛᱩ ᱠᱚᱨᱮ᱾ ᱟᱹᱰᱤ ᱵᱷᱟᱹᱞᱤ ᱦᱚᱲ ᱛᱟᱦᱮᱸ ᱠᱟᱱᱟᱭ, ᱦᱟᱺᱰᱤ ᱯᱟᱹᱨᱣᱟᱹ ᱦᱚᱸ ᱵᱟᱭ ᱧᱩᱭᱮᱫ ᱠᱟᱱ ᱛᱟᱦᱮᱱᱟ᱾ ᱟᱨ ᱟᱭᱟᱜ ᱨᱩᱴ ᱛᱮᱜᱮ ᱪᱟᱞᱟᱜ ᱠᱟᱱ ᱛᱟᱦᱮᱱᱟ ᱞᱮᱸᱜᱟ ᱥᱟᱭᱤᱰ᱾ ᱱᱮᱜᱼᱮ ᱱᱚᱝᱠᱟ ᱜᱟᱹᱰᱤ ᱨᱮᱱᱟᱜ ᱡᱟᱦᱟᱸ ᱟᱹᱨᱥᱤ ᱠᱚᱯᱮ ᱧᱮᱞ ᱫᱟᱲᱮᱭᱟᱜᱼᱟ, ᱱᱮᱜᱼᱮ ᱱᱚᱝᱠᱟ ᱢᱮᱱᱟᱜ ᱜᱮᱭᱟ᱾ ᱟᱨ ᱞᱟᱦᱟ ᱥᱮᱫ ᱨᱮ ᱯᱨᱚᱥᱟᱥᱚᱱ, ᱦᱮᱸ, ᱯᱨᱚᱥᱟᱥᱚᱱ ᱦᱚᱸ ᱛᱷᱚᱲᱟ ᱠᱚ ᱦᱮᱡ ᱠᱟᱱᱟ, ᱩᱱᱠᱩ ᱥᱟᱶᱛᱮ ᱠᱚ ᱠᱟᱛᱷᱟᱭᱮᱫ ᱠᱟᱱᱟ ᱠᱚ ᱦᱟᱸᱜ, ᱞᱳᱠᱟᱞ ᱢᱤᱰᱤᱭᱟ ᱠᱚ᱾ ᱟᱫᱚ ᱪᱮᱫ ᱠᱚ ᱪᱤᱠᱟᱹᱭᱮᱫ ᱠᱟᱱᱟ ᱦᱟᱸᱜ, ᱧᱮᱞ ᱦᱩᱭᱩᱜᱼᱟ᱾ ᱞᱟᱦᱟ ᱥᱮᱫ ᱜᱟᱹᱰᱤ ᱟᱹᱰᱤ ᱜᱟᱱ ᱞᱟᱜᱟᱣ ᱟᱠᱟᱱ ᱜᱮᱭᱟ᱾ उसका समय भी पब्लिक ने बताया। अभी तक प्रशासन द्वारा किसी प्रकार की कोई कोशिश किया गया गाड़ी पकड़ने के लिए? इन लोग का एक ही कहना है, कोई बेलियापुर में एम्बुलेंस अवेलेबल नहीं था। कोई मतलब इन लोग का एकदम लापरवाही, खानापूर्ति के लिए खाली यहाँ पर खड़े हैं। ये लोग नहीं चाहते हैं, चुप ना रहे। ये लोग नहीं चाहते हैं कि किसी को किसी तरह गरीब को थोड़ा सा मदद मिल सके। और बात है कि देखिए, आए दिन आज बोल रहा प्रशासन अज्ञात गाड़ी ने मार के चला गया, हमको पता नहीं है, लेकिन इन लोग को सोचना चाहिए। अगर एक तो लोहा का गाड़ी रात 12 बजे भी पार होगा तो इन लोग को संज्ञान में रहता है, और ये लोग चाहेंगे तो तुरंत लोहा गाड़ी को अपना कब्जा में ले लेंगे। लेकिन एक अज्ञात वाहन द्वारा यदि किसी व्यक्ति का मौत का घाट उतारा जा रहा है, तब भी प्रशासन का कोई दायित्व नहीं बनता है, तब वो अज्ञात हो जाता है। उन लोग का एक ही चीज पता है, रन फॉर हिट में जो मुख्यमंत्री द्वारा ऐलान किया गया, 2 लाख का आपका मिलेगा राशि, आपने रोड जाम मत करो, आपने किसी प्रकार पब्लिक का दुविधा मत करो, लेकिन उसका जीवन तो नहीं घूमेगा। उसका परिवार का कितना क्षति हुआ, उसका तो 2 लाख में उसका आपूर्ति कर पाएंगे? आज के डेट में सैकड़ों ट्रैक्टर बालू लेके लापरवाही से चलता है। आज 6 महीने के अंदर मेरा इस रोड में, बेलियापुर टू पतलाबाड़ी रोड में मोटा मोटी 10 से 12 एक्सीडेंटल घटना हुआ, जिस पर ऑन the spot public का डेथ हुआ। यहाँ पर सीओ सर से सीओ, देखिए, लॉ एंड ऑर्डर का मालिक होता है सीओ, प्रशासन उसको रक्षक है। उसको रक्षा देता है। लेकिन सीओ का लापरवाही, सीओ अगर चाहेंगे तो यहाँ का जो मोड़ मोड़ में स्पीड ब्रेकर से लेके, सीसीटीवी से लेके, अगर डीसी के पास ये इन लोग का जो प्रबंध परिषद का बैठक होता है, ये चीज़ यदि उठाएंगे, हम तो विधायक को भी दोषी करार देंगे। ये आज 10-20 ठो एक्सीडेंट के तहत आदमी का मृत्यु हुआ, एक बार भी बेलियापुर टू पातलाबाड़ी के रोड पर साइड ब्रेकर देना है। ᱛᱚ ᱜᱟᱛᱮ ᱠᱚᱯᱮ ᱟᱸᱡᱚᱢ ᱠᱮᱫ ᱜᱮᱭᱟ, ᱱᱮᱜᱼᱮ ᱱᱤᱝᱠᱟ ᱠᱩᱪ ᱜᱷᱚᱴᱱᱟ ᱵᱟᱨᱮᱛᱮ ᱞᱟᱹᱭ ᱵᱟᱲᱟ ᱠᱮᱫᱟᱭ᱾ ᱟᱫᱚ ᱛᱟᱣ ᱨᱮᱦᱚᱸ ᱟᱯᱱᱟᱨ ᱛᱮᱦᱚᱸ ᱛᱷᱚᱲᱟ ᱥᱚᱛᱚᱨᱠ ᱵᱚᱱ ᱛᱟᱦᱮᱱ ᱢᱟ, ᱜᱟᱹᱰᱤ ᱜᱷᱚᱲᱟ ᱠᱚ ᱡᱩᱫᱤ ᱯᱮ ᱪᱟᱹᱞᱩᱭᱮᱫ ᱠᱟᱱ ᱠᱷᱟᱡ, ᱛᱚ ᱱᱤᱝᱠᱟ ᱦᱮᱞᱢᱮᱴ ᱠᱚᱯᱮ ᱫᱚᱦᱚᱭ ᱠᱟᱜ ᱜᱮᱭᱟ᱾ ᱟᱨ ᱱᱚᱸᱰᱮ ᱫᱚ ᱢᱮᱱᱟᱜ ᱠᱚᱜᱮᱭᱟ ᱟᱹᱰᱤ ᱜᱟᱱ ᱦᱚᱲ, ᱡᱟᱢ ᱠᱟᱜ ᱜᱮᱭᱟ ᱠᱚ, ᱟᱨ ᱱᱟᱛᱮ ᱦᱚᱸ ᱠᱟᱨᱣᱟᱭ ᱪᱟᱹᱞᱩᱜ ᱠᱟᱱ ᱜᱮᱭᱟ᱾ ᱟᱫᱚ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱵᱷᱤᱰᱤᱭᱳ ᱛᱟᱞᱟ ᱨᱮᱯᱮ ᱛᱟᱦᱮᱱ ᱛᱟᱵᱚᱱᱟ᱾ ᱟᱫᱚ ᱤᱧ ᱦᱟᱸᱜ ᱵᱟᱹᱧ ᱛᱟᱦᱮᱱᱟ ᱤᱱᱟᱹᱜ ᱜᱷᱟᱹᱲᱤᱡ ᱫᱚ᱾ ᱛᱚ ᱠᱩᱪ ᱞᱟᱦᱟ ᱥᱮᱱᱟᱜ ᱱᱟᱡᱟᱨᱟᱧ ᱩᱫᱩᱜ ᱵᱚᱱ ᱛᱟᱵᱚᱱᱟ᱾ ᱛᱚ ᱱᱚᱛᱮ ᱦᱚᱸᱠᱚ ᱦᱮᱡ ᱠᱟᱱ ᱜᱮᱭᱟ ᱛᱷᱚᱲᱟ ᱜᱟᱱ ᱯᱨᱚᱥᱟᱥᱚᱱ ᱵᱟᱜᱮᱨᱟ᱾ ᱟᱫᱚ ᱱᱩᱠᱩ ᱫᱚ ᱦᱟᱸᱜ ᱪᱮᱫ ᱦᱚᱸ ᱵᱟᱠᱚ ᱪᱤᱠᱟᱹᱭᱟ, ᱪᱮᱫᱟᱜ ᱥᱮ ᱱᱩᱠᱩ ᱫᱚ ᱦᱚᱲ ᱠᱚ ᱥᱟᱭᱤᱰ ᱠᱚᱣᱟ, ᱨᱳᱰ ᱠᱚ ᱠᱷᱟᱹᱞᱤᱭᱟ, ᱚᱱᱟ ᱜᱮᱠᱚ ᱠᱳᱥᱤᱥ ᱞᱮᱜᱟᱭᱟ᱾ ᱱᱤᱭᱟᱹ ᱠᱚᱨᱮ ᱢᱮᱱᱟᱜ ᱠᱚᱣᱟ᱾ ᱞᱟᱦᱟ ᱥᱮᱫ ᱦᱚᱸ ᱟᱹᱰᱤ ᱜᱟᱱ ᱵᱷᱤᱲ ᱞᱟᱜᱟᱣ ᱟᱠᱟᱱ ᱜᱮᱭᱟ, ᱟᱨ ᱨᱟᱥᱛᱟ ᱦᱚᱸ ᱩᱱᱟᱹᱜ ᱵᱟᱹᱱᱩᱜᱼᱟ ᱮᱴᱟᱜ ᱥᱮᱫ ᱢᱮᱱᱛᱮ ᱟᱣᱟᱡᱟᱦᱤ ᱢᱚᱡᱽ ᱛᱮ ᱦᱩᱭᱩᱜ ᱢᱟ᱾ ᱟᱫᱚ ᱱᱤᱛᱚᱜ ᱵᱟᱝ ᱛᱟᱵᱚᱜ ᱠᱟᱱᱟ ᱜᱟᱹᱰᱤ ᱠᱚᱫᱚ᱾ वही तो, उन लोग को जाना पड़ेगा, क्योंकि सरकार का दबाव है, ये पब्लिक, माने हमारे यहाँ का जो लोकतंत्र है, यहाँ पे अभी भी राजतंत्र चल रहा है, लोकतंत्र कहाँ चल रहा ᱟᱨ ᱱᱤᱭᱟᱹ ᱫᱷᱟᱨᱮ ᱯᱟᱥᱮ ᱡᱟᱦᱟᱸ ᱨᱳᱰ ᱢᱮᱱᱟᱜᱼᱟ ᱥᱮ, ᱡᱟᱦᱟᱸ ᱱᱤᱭᱟᱹ ᱫᱷᱟᱨᱮ ᱯᱟᱥᱮ ᱨᱳᱰ ᱢᱮᱱᱟᱜᱼᱟ, ᱚᱱᱟ ᱠᱚᱨᱮ ᱦᱚᱸ ᱟᱹᱰᱤ ᱜᱟᱱ ᱜᱷᱩᱨᱟᱱ ᱢᱮᱱᱟᱜᱼᱟ᱾ ᱛᱚ ᱚᱱᱟ ᱠᱚᱨᱮ ᱪᱮᱫ ᱦᱚᱸ ᱵᱮᱵᱚᱥᱛᱷᱟ ᱵᱟᱹᱱᱩᱜᱼᱟ, ᱚᱱᱠᱟ ᱡᱟᱨᱯᱤᱝ ᱥᱮ ᱵᱮᱨᱤᱜᱮᱴᱤᱝ ᱵᱟᱜᱮᱨᱟ᱾ ᱛᱚ ᱚᱱᱟ ᱤᱭᱟᱹᱛᱮ ᱫᱤᱱ ᱵᱟ ᱫᱤᱱ ᱱᱤᱝᱠᱟ ᱜᱷᱚᱴᱱᱟ ᱦᱩᱭ ᱛᱮᱜᱮ ᱢᱮᱱᱟᱜᱼᱟ᱾ ᱦᱟᱞ ᱯᱷᱤᱞᱦᱟᱞ ᱮᱠ ᱢᱟᱹᱦᱱᱟᱹ ᱦᱚᱸ ᱵᱟᱝ ᱦᱩᱭ ᱠᱟᱱᱟ, ᱯᱟᱸᱪ ᱪᱷᱚᱴᱤ ᱟᱞᱮ ᱥᱮᱫ ᱜᱮ ᱦᱩᱭᱱᱟ ᱨᱳᱰ ᱮᱠᱥᱤᱰᱮᱱᱴ᱾ ᱟᱫᱚ ᱡᱟᱦᱟᱸ ᱜᱷᱚᱴᱱᱟ ᱦᱩᱭ ᱠᱟᱱᱟ, ᱚᱱᱟ ᱫᱚ ᱵᱟᱝ ᱨᱩᱣᱟᱹᱲᱚᱜᱼᱟ, ᱢᱮᱱᱠᱷᱟᱱ ᱫᱚ ᱡᱟᱦᱟᱱᱟᱜ ᱟᱨᱚ ᱜᱷᱚᱭᱨᱮ ᱦᱩᱭ ᱫᱟᱲᱮᱭᱟᱜᱼᱟ, ᱚᱱᱟ ᱞᱟᱹᱜᱤᱫ ᱯᱨᱚᱥᱟᱥᱚᱱ ᱠᱷᱚᱡ ᱵᱟᱝ ᱠᱚ ᱫᱚᱦᱚ ᱠᱟᱫᱟ ᱦᱟᱸᱜ ᱢᱮᱱᱛᱮ ᱱᱤᱭᱟᱹ ᱠᱚᱨᱮ ᱵᱮᱨᱤᱠᱮᱴᱤᱝ, ᱭᱟᱱᱤ ᱵᱮᱨᱤᱠᱮᱴᱤᱝ ᱫᱚᱵᱚᱱ ᱵᱟᱲᱟᱭ ᱜᱮᱭᱟ᱾ ᱟᱹᱰᱤᱜᱟᱱ ᱵᱷᱤᱲ ᱞᱟᱜᱟᱣ ᱟᱠᱟᱱ ᱜᱮᱭᱟ, ᱪᱮᱫᱟᱜ ᱥᱮ ᱱᱤᱭᱟᱹ ᱨᱟᱥᱛᱟ ᱜᱮ ᱢᱮᱱ ᱨᱳᱰ ᱠᱟᱱᱟ᱾ ᱟᱨ ᱱᱤᱛ ᱛᱚᱠᱚ ᱦᱚᱸ ᱵᱤᱫᱷᱟᱭᱚᱠ ᱱᱟ ᱢᱩᱠᱷᱤᱭᱟᱹ ᱪᱤᱞᱤ ᱦᱚᱸ ᱵᱟᱠᱚ ᱦᱮᱡ ᱟᱠᱟᱱᱟ ᱢᱮᱱᱛᱮ ᱚᱱᱟᱨᱮ ᱟᱠᱚ ᱜᱚᱲᱚ ᱥᱚᱯᱚᱦᱚᱫ ᱠᱚ ᱮᱢᱚᱜᱼᱟ᱾ ᱛᱚ ᱟᱵᱚ ᱱᱤᱝᱠᱟ ᱠᱟᱹᱴᱤᱡ ᱞᱳᱠᱟᱞ ᱦᱚᱲ ᱡᱩᱫᱤ ᱵᱚᱱ ᱡᱟᱦᱟᱸ ᱞᱮᱠᱟᱜ ᱠᱟᱱᱟ, ᱛᱚ ᱚᱱᱟ ᱨᱮᱫᱚ ᱚᱠᱚᱭ ᱦᱚᱸ ᱫᱷᱮᱭᱟᱱ ᱵᱟᱠᱚ ᱫᱚᱦᱚ ᱛᱟᱵᱚᱱᱟ᱾ ᱛᱚ ᱚᱱᱟ ᱤᱭᱟᱹᱛᱮ ᱢᱚᱡᱽ ᱛᱮ ᱯᱟᱲᱦᱟᱜ ᱛᱟᱵᱚᱱ ᱯᱮ, ᱛᱟᱠᱤ ᱟᱯᱮ ᱟᱣᱟᱡᱽ ᱯᱮ ᱩᱴᱷᱟᱹᱣ ᱫᱟᱲᱮᱭᱟᱜᱼᱟ᱾ ᱥᱟᱶᱛᱮ ᱜᱟᱹᱰᱤ ᱵᱟᱝ ᱛᱟᱵᱚᱱ ᱱᱤᱛᱚᱜ᱾ ᱱᱚᱰᱮ ᱛᱤᱧ ᱤᱧᱟᱹᱜ ᱵᱟᱭᱤᱠ ᱫᱚ, ᱟᱫᱚ ᱦᱟᱯᱳᱭ ᱤᱧ ᱦᱚᱸ ᱟᱫᱚ ᱚᱲᱟᱜ ᱥᱮᱫ ᱜᱤᱧ ᱪᱟᱞᱟᱜᱼᱟ᱾ ᱟᱨ ᱱᱟᱛᱮ ᱱᱩᱠᱩ ᱵᱟᱭᱤᱠ ᱵᱟᱞᱟ ᱦᱚᱸ ᱟᱹᱰᱤ ᱠᱚᱥᱴᱚ ᱨᱮ ᱢᱮᱱᱟᱜ ᱠᱚᱣᱟ, ᱪᱮᱫᱟᱜ ᱥᱮ ᱥᱩᱨ ᱫᱷᱟᱨᱮ ᱯᱟᱥᱮ ᱨᱮᱱ ᱠᱟᱱ ᱜᱮᱭᱟ ᱠᱚ, ᱢᱮᱱᱠᱷᱟᱱ ᱱᱤᱝᱠᱟ ᱤᱭᱟᱹ ᱦᱩᱭ ᱠᱟᱱ ᱛᱮ ᱟᱫᱚ ᱢᱚᱡᱽᱵᱩᱨᱟᱱ ᱵᱟᱠᱚ ᱛᱟᱵ ᱦᱚᱪᱚᱣᱟᱜ ᱠᱟᱱᱟ᱾ ᱛᱚ ᱠᱩᱪ ᱜᱟᱹᱰᱤ ᱨᱮᱱᱟᱜ ᱵᱷᱤᱲ ᱱᱮᱜᱼᱮ ᱱᱚᱝᱠᱟ ᱯᱮ ᱧᱮᱞ ᱫᱟᱲᱮᱭᱟᱜᱼᱟ᱾ ᱛᱚ ᱛᱚ ᱯᱮ ᱧᱮᱞ ᱠᱮᱫ ᱜᱮᱭᱟ, ᱟᱹᱰᱤ ᱜᱟᱱ ᱵᱷᱤᱲ ᱱᱚᱜᱼᱚ ᱱᱚᱝᱠᱟ ᱢᱮᱱᱟᱜ ᱜᱮᱭᱟ ᱨᱳᱰ ᱠᱚᱨᱮ᱾ ᱟᱨ ᱤᱧ ᱦᱚᱸ ᱱᱤᱛᱚᱜ ᱫᱚ ᱚᱲᱟᱜ ᱤᱧ ᱪᱟᱞᱟᱜ ᱠᱟᱱᱟ᱾ ᱟᱨ ᱱᱤᱛᱚᱜ ᱚᱲᱟᱜ ᱨᱮ ᱰᱟᱹᱝᱨᱤ ᱠᱚ ᱛᱚᱞ ᱢᱮᱱᱟᱜ ᱠᱚᱣᱟ, ᱩᱱᱠᱩ ᱟᱫᱮᱨ ᱦᱩᱭᱩᱜ ᱛᱤᱧᱟᱹ᱾ ᱟᱨ ᱱᱟᱛᱮ ᱦᱚᱸ ᱱᱤᱭᱟᱹ ᱜᱟᱹᱰᱤ ᱯᱮ ᱧᱮᱞ ᱫᱟᱲᱮᱭᱟᱜ ᱠᱟᱱᱟ, ᱟᱞᱮ ᱟᱹᱛᱩ ᱥᱮᱫ ᱠᱚ ᱟᱫᱮᱨ ᱫᱟᱠᱚ᱾ ᱟᱨ ᱱᱚᱰᱮ ᱢᱤᱫᱴᱮᱱ ᱵᱳᱨᱰ ᱞᱟᱜᱟᱣ ᱢᱮᱱᱟᱜᱼᱟ, ᱥᱤᱢᱟ ᱥᱚᱢᱟᱯᱛ, ᱟᱨ ᱱᱟᱰᱮ ᱦᱚᱸ ᱢᱮᱱᱟᱜᱼᱟ ᱥᱤᱢᱟ ᱥᱚᱢᱟᱯᱛ ᱯᱨᱟᱨᱚᱢᱵᱷ᱾ ᱛᱚ ᱟᱨ ᱱᱤᱭᱟᱹ ᱱᱚᱛᱮ ᱢᱮᱱᱟᱜᱼᱟ ᱟᱞᱮ ᱟᱹᱛᱩ, ᱟᱨ ᱱᱤᱭᱟᱹ ᱫᱚ ᱵᱤᱪ ᱨᱮ ᱯᱟᱲᱟᱜ ᱛᱟᱦᱮᱱᱟᱞᱮ᱾ ᱱᱟᱛᱮ ᱦᱩᱭᱱᱟ ᱡᱷᱟᱹᱨᱤᱭᱟᱹ, ᱡᱷᱟᱹᱨᱤᱭᱟᱹ ᱢᱮᱱᱟᱜᱼᱟ, ᱯᱟᱛᱞᱟᱵᱟᱲᱤ᱾ ᱟᱨ ᱱᱮᱜᱼᱮ ᱱᱤᱝᱠᱟ ᱜᱟᱹᱰᱤ, ᱵᱚᱛᱚᱨ ᱜᱤᱧ ᱵᱩᱡᱽ ᱮᱫᱟ, ᱱᱤᱭᱟᱹ ᱜᱟᱹᱰᱤ ᱱᱟᱛᱮ ᱞᱟᱦᱟᱭᱟ ᱪᱮ? ᱱᱚᱛᱮ ᱠᱷᱚᱡ ᱜᱤᱧ ᱪᱟᱞᱟᱣ ᱞᱮᱱ ᱜᱮ ᱤᱧ ᱫᱚ᱾ ᱟᱨ ᱱᱚᱜᱼᱚ ᱱᱚᱸᱰᱮ ᱞᱟᱦᱟ ᱧᱚᱜ ᱴᱷᱮᱡ ᱡᱟᱦᱟᱸ ᱜᱷᱩᱨᱟᱱ ᱢᱮᱱᱟᱜᱼᱟ ᱥᱮ, ᱟᱹᱰᱤ ᱠᱷᱟᱛᱟᱨᱱᱟᱠ ᱜᱷᱩᱨᱟᱱ ᱢᱮᱱᱟᱜᱼᱟ᱾ ᱵᱚᱪᱷᱚᱨ ᱨᱮ ᱠᱚᱢ ᱥᱮ ᱠᱚᱢ ᱵᱟᱨᱭᱟ ᱜᱟᱱ ᱫᱚ ᱮᱠᱥᱤᱰᱮᱱᱴ ᱠᱚᱱᱯᱷᱟᱨᱢ ᱦᱩᱭᱩᱜ ᱛᱟᱦᱮᱱ ᱜᱮᱭᱟ᱾ ᱟᱨ ᱱᱤᱛᱚᱜ ᱛᱚ ᱢᱟ ᱮᱱᱠᱷᱟᱱ ᱫᱚ ᱤᱱᱟᱹᱜ ᱫᱷᱟᱹᱵᱤᱡ ᱜᱮ ᱵᱞᱚᱜ ᱫᱚ, ᱵᱞᱚᱜ ᱫᱚ ᱵᱟᱝ ᱛᱟᱦᱮᱸ ᱠᱟᱱᱟ, ᱱᱤᱭᱟᱹ ᱫᱚ ᱥᱟᱹᱪᱪᱤ ᱜᱷᱚᱴᱱᱟ ᱯᱚᱨ ᱟᱫᱷᱟᱨᱤᱛ ᱛᱟᱦᱮᱸ ᱠᱟᱱᱟ᱾ ᱛᱚ ᱢᱟ ᱮᱱᱠᱷᱟᱱ ᱡᱚᱦᱟᱨ᱾ ᱦᱮᱸ, ᱟᱨ ᱚᱠᱚᱭᱴᱟᱜ ᱛᱟᱦᱮᱸ ᱠᱟᱱᱟᱭ? ᱠᱷᱚᱲᱫᱟ᱾ ᱦᱮᱸ? ᱩᱱᱤ ᱯᱷᱩᱴᱵᱚᱞ ᱩᱱᱤ ᱵᱟᱭ ᱟᱹᱜᱩ ᱠᱟᱱᱟ ᱠᱟᱹᱴᱤᱡ ᱠᱟᱹᱴᱤᱡ᱾ ᱧᱮᱞ ᱠᱟᱫᱮᱭᱟ ᱟᱫᱚ ᱵᱟᱹᱧ ᱫᱟᱲᱮᱭᱟᱜ ᱠᱟᱱᱟ ᱢᱤᱫᱴᱮᱱ᱾ ᱩᱱᱤ ᱠᱷᱚᱠᱟ ᱜᱮ ᱧᱮᱞ ᱠᱟᱫᱮᱭᱟ ᱠᱷᱚᱠᱟ, ᱩᱱᱤ ᱦᱟᱹᱰᱤ ᱜᱤᱫᱽᱨᱟᱹ᱾ ᱦᱮᱸ, ᱦᱮᱸ᱾ ᱠᱷᱚᱠᱟ ᱜᱮ, ᱩᱱᱤ ᱟᱡ ᱵᱟᱵᱟ᱾ ᱦᱚᱸ, ᱦᱮᱸ, ᱦᱮᱸ᱾